ᱤᱧ ᱫᱚ ᱚᱠᱚᱭ ᱚᱲᱟᱜ ᱨᱮᱱ ᱯᱮᱲᱟ ᱠᱩᱲᱤ ᱠᱟᱹᱱᱟᱹᱧ? ᱯᱮᱲᱟ ᱠᱩᱲᱤ ᱫᱚ ᱵᱟᱝ ᱠᱟᱱᱟᱭ᱾ ᱩᱱᱤ ᱞᱟᱛᱟᱨ ᱠᱩᱞᱦᱤ ᱨᱮ ᱢᱮᱱᱟᱭᱟ ᱥᱮ, ᱩᱱᱤ ᱡᱟᱹᱛᱩ ᱨᱮᱱ ᱠᱤᱢᱤᱱ ᱛᱮᱫ ᱠᱟᱱᱟᱭ᱾ ᱡᱟᱹᱛᱩ ᱨᱮᱱ ᱠᱤᱢᱤᱱ ᱛᱮᱫ ᱠᱟᱱᱟᱭ? ᱦᱳᱭ, ᱦᱳᱭ᱾ ᱥᱟᱞᱟ ᱢᱩᱥᱠᱤᱞ ᱜᱮ ᱠᱟᱱᱟ ᱱᱮᱛᱟᱨ ᱨᱮᱱ ᱵᱟᱹᱦᱩ ᱠᱩᱲᱤ, ᱰᱟᱺᱜᱩᱣᱟᱹ ᱠᱩᱲᱤ᱾ ᱥᱟᱞᱟ ᱯᱩᱨᱟᱹ ᱢᱩᱥᱠᱤᱞ ᱠᱟᱱ ᱜᱮᱭᱟ᱾ ᱚᱱᱟ ᱫᱚ ᱦᱮᱸ ᱜᱮ᱾ ᱟᱪᱪᱷᱟ, ᱦᱮᱸ᱾ ᱛᱤᱥ ᱠᱚᱨᱮ ᱠᱚ ᱵᱟᱯᱞᱟᱭᱮᱱᱟ? ᱟᱞᱮ ᱠᱚᱫᱚ ᱵᱟᱲᱟᱭ ᱦᱚᱸ ᱵᱟᱞᱮ ᱵᱟᱲᱟᱭᱟ᱾ ᱵᱟᱯᱞᱟ ᱠᱚᱫᱚ ᱠᱳᱱᱳ ᱵᱟᱝ ᱦᱩᱭ ᱠᱟᱱᱟ, ᱟᱸᱜᱤᱨ ᱟᱹᱜᱩ ᱟᱠᱟᱫᱮᱭᱟᱭ᱾ ᱟᱪᱪᱷᱟ, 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 ᱱᱚᱝᱠᱟ ᱵᱮᱯᱟᱨ ᱠᱟᱱᱟ᱾ ᱦᱮᱸ, ᱟᱢ ᱫᱚ ᱵᱟᱢ ᱵᱟᱲᱟᱭᱟ? ᱟᱨ ᱱᱚᱝᱠᱟᱱ ᱦᱚᱲ ᱫᱚ ᱪᱤᱠᱟᱹᱛᱮ ᱪᱚᱢ ᱵᱟᱲᱟᱭᱟ? ᱦᱮᱸ᱾ ᱟᱪᱪᱷᱟ, ᱦᱮᱸ, ᱱᱚᱛᱮᱢ ᱞᱟᱹᱭᱫᱟ, 2-3 ᱪᱟᱸᱫᱚ ᱦᱩᱭᱮᱱᱟ, ᱟᱫᱚ ᱰᱟᱺᱜᱩᱣᱟᱹ ᱠᱩᱲᱤ ᱞᱮᱠᱟ ᱜᱮ ᱩᱰᱩᱠ ᱵᱚᱞᱚᱜ ᱠᱟᱱ ᱫᱚ᱾ ᱟᱫᱚ ᱱᱮᱛᱟᱨ ᱨᱮᱱ ᱵᱟᱹᱦᱩ ᱠᱩᱲᱤ ᱫᱚᱢ ᱵᱩᱡᱽ ᱫᱟ ᱥᱮ, ᱥᱟᱱᱟᱢ ᱢᱚᱰᱟᱨᱱ ᱡᱟᱢᱟᱱᱟ᱾ ᱦᱮᱸ, ᱦᱮᱸ, ᱚᱱᱟ ᱦᱚᱸ ᱠᱟᱱ ᱜᱮᱭᱟ᱾ ᱦᱮᱸ, ᱩᱰᱩᱠ ᱵᱚᱞᱚᱜ ᱠᱟᱱ ᱜᱮᱭᱟ᱾